ᱡᱚᱛᱚ ᱠᱚᱜᱮ ᱡᱚᱦᱟᱨ᱾ ᱢᱟᱲᱟᱝ ᱛᱮ ᱚᱞ ᱜᱩᱨᱩ ᱜᱩᱨᱩ ᱠᱚᱴᱷᱮᱱ ᱞᱟᱥᱟᱲᱦᱮᱫ ᱜᱚᱰ ᱡᱚᱦᱟᱨ᱾ ᱱᱚᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱚᱣᱟ ᱛᱤᱨᱞᱟᱹ ᱜᱟᱶᱛᱟ ᱟᱨ ᱡᱩᱣᱟᱹᱱ ᱜᱟᱶᱛᱟ ᱠᱚ ᱟᱹᱰᱤ ᱟᱹᱰᱤ ᱥᱟᱨᱦᱟᱣ ᱤᱧ ᱨᱚᱲ ᱨᱮᱭᱟᱜ ᱫᱟᱣ ᱯᱮ ᱮᱢ ᱟᱠᱟᱫᱤᱧ ᱠᱷᱟᱹᱛᱤᱨ ᱛᱮ᱾ ᱤᱧ ᱫᱚ ᱢᱟᱹᱱᱤᱡ ᱨᱩᱠᱢᱚᱬᱤ ᱦᱟᱸᱥᱫᱟ᱾ ᱤᱧᱟᱹᱜ ᱚᱱᱚᱬ ᱫᱚ ᱪᱤᱨᱜᱟᱹᱞ᱾ ᱚᱞ ᱜᱩᱨᱩ ᱜᱩᱨᱩ ᱜᱚᱢᱠᱮ ᱚᱞᱮ ᱚᱰᱚᱠ ᱞᱮᱜᱼᱟ, ᱵᱤᱦᱟᱨ, ᱵᱮᱝᱜᱚᱞ, ᱟᱥᱟᱢ, ᱳᱰᱤᱥᱟ ᱜᱚᱴᱟᱭ ᱯᱟᱥᱱᱟᱣ ᱞᱮᱜᱼᱟ᱾ ᱨᱚᱲ ᱨᱮ ᱢᱮᱱᱟᱜᱼᱟ ᱠᱚᱲᱫᱚ ᱜᱩᱨᱩ, ᱚᱞ ᱨᱮ ᱢᱮᱱᱟᱜᱼᱟ ᱫᱟᱲᱮ᱾ ᱚᱞ ᱥᱩᱢᱩᱝ ᱚᱞ ᱫᱚ ᱵᱟᱝ ᱠᱟᱱ, ᱚᱞ ᱫᱚ ᱟᱹᱠᱤᱞ ᱜᱮᱭᱟᱱ ᱰᱟᱦᱟᱨ ᱠᱟᱱ᱾ ᱟᱹᱠᱤᱞ ᱜᱮᱭᱟᱱ ᱫᱟᱲᱮ ᱛᱮᱜᱮ ᱵᱟᱹᱭᱨᱤᱢ ᱯᱮᱲᱟᱢ ᱩᱨᱩᱢ ᱠᱚ᱾ ᱚᱞᱮᱢ ᱥᱮᱬᱟ ᱞᱮᱠᱷᱟᱱ ᱟᱹᱠᱤᱞ ᱜᱮᱭᱟᱱ ᱦᱟᱨᱟᱜ ᱛᱟᱢ᱾ ᱚᱱᱟ ᱫᱟᱲᱮ ᱛᱮᱜᱮ ᱨᱚᱰᱚᱡ ᱠᱚᱪᱞᱚᱱ ᱱᱟᱦᱟᱪᱟᱨᱮᱢ ᱟᱹᱭᱠᱟᱹᱣ᱾ ᱡᱟᱹᱛᱤ ᱥᱩᱢᱩᱝ ᱟᱞᱚᱢ ᱩᱭᱦᱟᱹᱨ, ᱥᱚᱢᱟᱡᱽ ᱩᱨᱩᱢ ᱢᱮᱛᱟᱢ᱾ ᱥᱚᱢᱟᱡᱽ ᱛᱮᱜᱮ ᱢᱮᱱᱟᱜ ᱛᱟᱢᱟ ᱦᱚᱠ ᱟᱹᱭᱫᱟᱹᱨᱤ ᱫᱟᱲᱮ ᱛᱟᱢ᱾ ᱥᱚᱢᱟᱡᱽ ᱛᱟᱢ ᱫᱚ ᱦᱤᱴᱟᱹᱝ ᱡᱟᱲᱟᱝ, ᱟᱢᱜᱮ ᱦᱤᱡᱩᱜ ᱢᱮ ᱢᱟᱲᱟᱝ᱾ ᱡᱩᱢᱤᱫ ᱠᱟᱛᱮ ᱟᱹᱭᱩᱨ ᱠᱚᱢᱮ, ᱛᱚᱵᱮ ᱮᱱᱟᱝ ᱟᱠᱚ ᱦᱚᱸᱠᱚ ᱢᱟᱲᱟᱝ᱾ ᱵᱮᱵᱚᱥᱛᱟ ᱨᱮ ᱢᱮᱱᱟᱜ ᱟᱠᱟᱫ ᱯᱟᱱᱛᱮ ᱢᱮ ᱦᱚᱠ ᱟᱹᱭᱫᱟᱹᱨᱤ, ᱱᱚᱣᱟ ᱛᱮᱜᱮ ᱵᱚᱭᱦᱟ ᱢᱤᱥᱤ ᱫᱤᱥᱚᱢ ᱛᱟᱢᱮᱢ ᱡᱟᱹᱨᱤ᱾ ᱱᱚᱣᱟ ᱛᱮᱜᱮ ᱵᱚᱭᱦᱟ ᱢᱤᱥᱤ ᱫᱤᱥᱚᱢ ᱛᱟᱢᱮᱢ ᱡᱟᱹᱨᱤ᱾ ᱡᱚᱦᱟᱨ᱾ ᱟᱹᱰᱤ ᱱᱟᱯᱟᱭ ᱨᱩᱠᱢᱤᱱᱤ᱾